ᱵᱚᱞᱮ ᱦᱟᱛᱟᱣ ᱜᱮ ᱵᱟᱢ ᱢᱮᱱᱟ, ᱟᱢ ᱵᱟᱢ ᱧᱮᱞᱮᱫ ᱛᱤᱧᱟᱹ ᱵᱷᱩᱜᱟᱹᱜ ᱫᱚ? ᱟᱫᱚ ᱵᱟᱠᱷᱟᱡ ᱯᱮᱱᱴ ᱫᱚ ᱵᱟᱝ ᱵᱷᱩᱜᱟᱹᱜ ᱛᱟᱢ ᱠᱷᱟᱡ ᱫᱚ ᱪᱤᱠᱟᱢ ᱦᱚᱨᱚᱜᱟ? ᱟᱵᱮ ᱚᱱᱮ ᱚᱱᱟ ᱠᱚᱨᱮ ᱵᱷᱩᱜᱟᱹᱜ ᱦᱚᱸ ᱠᱩᱥᱤ ᱜᱮᱭᱟ᱾ ᱟᱫᱚ ᱛᱚᱵᱮ ᱚᱠᱟ ᱠᱚᱨᱮ ᱵᱷᱩᱜᱟᱹᱜ ᱫᱚ ᱛᱟᱦᱮᱱᱟ ᱚᱱᱟ? ᱱᱚᱸᱰᱮ ᱠᱷᱚᱡ ᱵᱷᱩᱜᱟᱹᱜ ᱛᱟᱦᱮᱱᱟ ᱡᱤ, ᱟᱫᱚ ᱱᱚᱛᱮ ᱨᱮᱦᱚᱸ ᱵᱚᱞᱮ᱾ ᱟᱫᱚ ᱱᱚᱜᱼᱚᱭ ᱛᱚ ᱱᱚᱝᱠᱟ ᱛᱮ ᱵᱷᱩᱜᱟᱹᱜ ᱜᱮᱛᱟᱢ, ᱱᱚᱝᱠᱟ ᱛᱮ ᱵᱷᱩᱜᱟᱹᱜ ᱜᱮᱛᱟᱢ, ᱱᱚᱜᱼᱚᱭ ᱪᱚ ᱢᱚᱡᱽ ᱜᱮ ᱵᱷᱩᱜᱟᱹᱜ ᱜᱮᱛᱟᱢ᱾ ᱱᱚᱣᱟ ᱫᱚ ᱯᱷᱮᱥᱚᱱ ᱠᱟᱱᱟ᱾ ᱟᱪᱪᱷᱟ, ᱱᱚᱣᱟ ᱫᱚᱧ ᱢᱮᱱᱟ ᱯᱷᱮᱥᱚᱱ ᱠᱟᱱᱟ, ᱦᱟᱝ? ᱟᱨ ᱱᱟᱛᱮ ᱨᱮᱫᱚ ᱛᱮ ᱡᱤ, ᱚᱠᱟ ᱥᱮᱫ ᱨᱮ? ᱦᱮᱸ, ᱟᱫᱚ ᱫᱚᱠᱟᱱ ᱜᱮᱞᱟᱝ ᱪᱟᱞᱟᱜᱼᱟ, ᱛᱚ ᱫᱩᱫᱤᱭᱟ ᱦᱟᱲᱟᱢ ᱦᱟᱸᱜ ᱟᱹᱜᱩᱭᱟᱭ ᱦᱟᱸᱜ᱾ ᱦᱮᱸ, ᱟᱨ ᱤᱭᱟᱹ, ᱩᱱ ᱦᱤᱞᱳᱜ ᱩᱫᱷᱟᱹᱨ ᱛᱮ ᱵᱟᱞᱟᱝ ᱮᱢ ᱠᱟᱫᱮᱭᱟ᱾ ᱦᱮᱸ, ᱦᱤᱞᱤ ᱫᱮ᱾ ᱦᱤᱞᱤ᱾ ᱦᱮᱸ, ᱦᱤᱞᱤ᱾ ᱦᱮᱸ, ᱦᱤᱞᱤ, ᱦᱚᱞᱟ ᱢᱮᱱ ᱞᱮᱫᱟ ᱵᱚᱞᱚ ᱛᱚᱨᱟᱭ ᱢᱮ᱾ ᱫᱩᱲᱩᱵᱚᱜ ᱢᱮ, ᱫᱩᱲᱩᱵᱚᱜ ᱢᱮ᱾ ᱟᱢ ᱞᱟᱹᱜᱤᱫ ᱵᱟᱝ ᱦᱤᱞᱤ᱾ ᱪᱮᱫ ᱮᱢ ᱢᱮᱛᱟᱭ ᱠᱟᱱᱟ? ᱪᱮᱫ ᱮᱢ ᱢᱮᱛᱟᱭ ᱠᱟᱱᱟ ᱱᱩᱭ ᱵᱚᱞᱮ? ᱵᱚᱞᱮ ᱟᱢ ᱞᱟᱹᱜᱤᱫ ᱯᱮᱱᱴ ᱵᱚᱞᱚ ᱫᱟᱨᱟ ᱮᱢ ᱢᱮᱛᱟᱭ ᱠᱟᱱᱟ, ᱚᱱᱠᱟ ᱢᱮᱛᱟᱭ ᱵᱚᱞᱚ ᱫᱟᱨᱟ᱾ ᱟᱢ ᱞᱟᱹᱜᱤᱫ ᱯᱮᱱᱴ ᱤᱧ ᱢᱮᱱ ᱠᱟᱣᱫᱮᱭᱟ ᱟᱹᱜᱩᱭᱟᱭ, ᱟᱫᱚ ᱚᱱᱟᱛᱮ ᱵᱚᱞᱚ ᱫᱟᱨᱟᱜ ᱠᱟᱱᱟ ᱵᱚᱞᱮ᱾ ᱚ, ᱤᱧ ᱢᱟ ᱮᱴᱟᱜ ᱜᱤᱧ ᱵᱩᱡᱷᱟᱹᱣ ᱠᱮᱫ, ᱵᱚᱞᱚ ᱫᱟᱨᱟ᱾ ᱵᱟᱢ ᱨᱟᱸᱜᱟᱣᱟ᱾ ᱤᱧ ᱫᱟ ᱦᱤᱞᱤ, ᱟᱢ ᱠᱚ ᱢᱮᱱ ᱞᱮᱫᱟ ᱵᱚᱞᱮ ᱫᱟᱫᱟ ᱫᱚ ᱵᱟᱹᱱᱩᱭᱟ᱾ ᱟᱨᱚ ᱱᱩᱭ ᱧᱮᱞ ᱫᱟ ᱢᱮᱱᱟᱭᱟ᱾ ᱪᱤᱠᱟ ᱵᱟᱹᱧ ᱛᱟᱦᱮᱱᱟ, ᱪᱤᱠᱟ ᱵᱚᱞᱮ ᱵᱟᱹᱧ ᱛᱟᱦᱮᱱᱟ, ᱪᱤᱠᱟ ᱵᱟᱹᱧ ᱛᱟᱦᱮᱱᱟ, ᱪᱤᱠᱟ? ᱵᱟᱭᱟ ᱦᱤᱞᱤ᱾ ᱪᱮᱫ ᱭᱟ, ᱯᱷᱟᱭᱫᱟᱢ ᱩᱴᱷᱟᱹᱣ ᱞᱟᱹᱜᱤᱫ ᱛᱷᱟᱯᱟ ᱜᱚᱡ ᱢᱮᱭᱟ ᱞᱟᱝ᱾ ᱵᱟᱭᱟ ᱢᱮᱱᱫᱟ ᱦᱤᱞᱤ ᱜᱮ ᱢᱮᱱᱟ, ᱫᱟᱫᱟ ᱵᱟᱭ ᱛᱟᱦᱮᱱᱟ, ᱟᱢ ᱵᱚᱞᱚ ᱛᱚᱨᱟᱭ ᱢᱮ᱾ ᱦᱮᱸ, ᱟᱫᱚ ᱫᱟᱫᱟ ᱞᱟᱹᱜᱤᱫ ᱱᱤᱛᱚᱜ ᱯᱮᱱᱴ ᱮᱢ ᱟᱹᱜᱩ ᱟᱠᱟᱫᱼᱟ ᱥᱮ ᱵᱟᱝ, ᱵᱷᱩᱜᱟᱹᱜ ᱜᱮᱛᱟᱭᱟ᱾ ᱚ, ᱫᱟᱫᱟ ᱞᱟᱹᱜᱤᱫ ᱢᱟ ᱟᱞᱮ ᱫᱚ ᱢᱮᱱ ᱠᱟᱱᱟ ᱵᱟᱹᱱᱩᱭᱟ, ᱚᱱᱟᱛᱮ ᱫᱟᱫᱟ ᱞᱟᱹᱜᱤᱫ ᱫᱚ ᱵᱟᱝ ᱟᱹᱜᱩ ᱛᱚᱨᱟ ᱞᱮᱫᱟ᱾ ᱵᱟᱝ ᱟᱹᱜᱩ ᱛᱚᱨᱟ ᱞᱮᱫᱟ᱾ ᱟᱨ ᱱᱚᱣᱟ ᱠᱚᱨᱮ ᱵᱷᱩᱜᱟᱹᱜ ᱫᱚ ᱟᱪᱪᱷᱟ ᱯᱷᱮᱥᱚᱱ ᱠᱟᱱᱟ ᱡᱮ ᱵᱟᱝ, ᱦᱮᱸ, ᱟᱞᱮ ᱫᱚ ᱢᱮᱱ ᱠᱟᱱᱟ ᱟᱢ ᱫᱚ ᱵᱟᱹᱱᱩᱢᱟ ᱚᱲᱟᱜ ᱨᱮ᱾ ᱡᱩᱫᱟᱹ ᱴᱷᱮᱡ ᱜᱮ, ᱡᱩᱫᱟᱹ ᱴᱷᱮᱡ ᱜᱮ ᱵᱷᱩᱜᱟᱹᱜ ᱤᱭᱟᱹᱣ ᱠᱟᱱ ᱛᱤᱧ᱾ ᱮᱱᱰ ᱵᱮᱰᱚᱱᱟᱜ ᱜᱮ᱾ ᱟᱨ ᱞᱚᱴᱟ ᱠᱚ ᱢᱮᱱᱟᱜᱼᱟ, ᱞᱚᱴᱟ᱾ ᱦᱮᱸ, ᱞᱚᱴᱟ ᱠᱚᱦᱚᱸᱢ ᱟᱹᱠᱷᱨᱤᱧ ᱫᱟ? ᱦᱮᱸ, ᱭᱟ, ᱠᱩᱥᱤᱭᱟᱜ ᱠᱚᱣᱟ᱾ ᱢᱟ, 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 ᱧᱮᱞ ᱛᱟᱞᱟᱝ ᱢᱮ᱾ ᱟᱪᱪᱷᱟ, ᱯᱮᱱᱴ ᱫᱚ ᱵᱟᱹᱱᱩᱜᱼᱟ, ᱚᱱᱟ ᱵᱚᱫᱚᱞ ᱛᱮ ᱦᱟᱱᱟ ᱞᱟᱝ ᱦᱟᱛᱟᱣ ᱠᱟᱜᱼᱟ᱾ ᱱᱚᱣᱟ ᱞᱚᱴᱟ ᱟᱫᱚ ᱞᱟᱝ ᱪᱤᱠᱟᱹᱭᱟ ᱱᱚᱣᱟ ᱫᱚ? ᱛᱟᱹᱲᱤ ᱞᱟᱝ ᱟᱹᱠᱷᱨᱤᱧᱟ, ᱱᱚᱜᱼᱚ ᱱᱚᱰᱮ ᱞᱮ ᱛᱟᱹᱲᱤ, ᱱᱚᱜᱼᱚ ᱱᱚᱰᱮ ᱞᱟᱝ ᱛᱟᱹᱲᱤ ᱠᱟᱜ, ᱱᱚᱜᱼᱚᱭ ᱵᱟᱢ ᱧᱮᱞ ᱧᱟᱢ ᱫᱟ? ᱦᱤᱞᱤ, ᱟᱨ ᱚᱱᱟ ᱞᱟᱦᱟᱛᱮ ᱯᱮᱱᱴ ᱦᱟᱛᱟᱣ ᱞᱮᱫᱟ, ᱚᱱᱟ ᱵᱷᱩᱜᱟᱹᱜ ᱮᱱᱟ ᱥᱮ ᱪᱮᱫ? ᱪᱮᱫ ᱮᱢ ᱠᱩᱞᱤᱭᱮᱫᱮᱭᱟ? ᱵᱷᱩᱜᱟᱹᱜ ᱮᱱᱟ᱾ ᱦᱮᱸ? ᱦᱮᱸ, ᱚᱱᱟ ᱯᱮᱱᱴ ᱫᱚ ᱵᱷᱩᱜᱟᱹᱜ ᱮᱱᱟ᱾ ᱚᱠᱟ ᱨᱮᱞᱮ ᱧᱮᱞᱟ? ᱤᱧᱟᱹᱜ ᱯᱮᱱᱴ ᱵᱷᱩᱜᱟᱹᱜ ᱠᱟᱱᱟ ᱭᱟ ᱠᱟᱬᱟ, ᱩᱱᱤᱭᱟᱜ ᱫᱚ ᱵᱟᱝ᱾ ᱱᱩᱭᱟᱜ ᱯᱮᱱᱴ ᱵᱷᱩᱜᱟᱹᱜ ᱮᱢ ᱧᱮᱞᱮᱫ ᱠᱟᱱ᱾ ᱤᱧ ᱫᱚ ᱢᱮᱱᱫᱟ ᱦᱤᱞᱤᱭᱟᱜ ᱵᱷᱩᱜᱟᱹᱜ ᱠᱟᱱ ᱠᱷᱟᱡ ᱧᱮᱞᱟ, ᱛᱚᱵᱮ ᱚᱱᱠᱟᱱᱟᱜ ᱜᱮ ᱱᱚᱢᱵᱚᱨ ᱵᱟᱞᱟ ᱮᱢᱟ᱾ ᱱᱚᱢᱵᱚᱨ ᱵᱟᱞᱟ ᱱᱚᱢᱵᱚᱨ᱾ ᱡᱩᱞᱦᱟ ᱨᱮᱱ ᱫᱚ ᱟᱪᱪᱷᱟ ᱛᱷᱚᱲᱟ ᱡᱩᱫᱟᱹ ᱠᱚ ᱵᱟᱝ? ᱦᱮᱸ, ᱦᱤᱞᱤ᱾ ᱚᱠᱚᱨ ᱦᱤᱞᱤ, ᱧᱮᱞ ᱟᱯᱮ᱾ ᱵᱟᱝ ᱭᱟ, ᱩᱱᱤᱭᱟᱜ ᱫᱚ ᱤᱧᱟᱹᱜ ᱵᱷᱩᱜᱟᱹᱜ ᱠᱟᱱᱟ᱾ ᱮᱭᱟ, ᱧᱮᱞ ᱠᱮᱫᱟᱢ? ᱤᱧ ᱢᱮᱛᱟᱢ ᱠᱟᱱ ᱛᱟᱦᱮᱱ ᱜᱮ ᱟᱞᱚᱢ ᱵᱟᱹᱜᱤᱭᱟᱹᱧᱟ᱾ ᱟᱢᱟᱜ ᱢᱟ ᱧᱮᱞᱚᱜ ᱠᱟᱱᱟ ᱵᱷᱩᱜᱟᱹᱜ ᱜᱮᱭᱟ᱾ ᱟᱢᱟᱜ ᱢᱟ ᱧᱮᱞᱚᱜ ᱠᱟᱱᱟ ᱵᱷᱩᱜᱟᱹᱜ ᱜᱮᱭᱟ᱾ ᱦᱤᱞᱤᱭᱟᱜ ᱵᱷᱩᱜᱟᱹᱜᱼᱟ ᱥᱮ ᱵᱟᱝ? ᱚᱠᱚᱨ ᱦᱤᱞᱤ ᱧᱮᱞᱟ? ᱵᱟᱝ ᱩᱫᱩᱜᱟᱭᱟ ᱦᱤᱞᱤ ᱫᱚ᱾ ᱱᱩᱭ ᱟᱡ ᱪᱮᱛᱟᱱ ᱨᱮ ᱟᱹᱭᱠᱟᱹᱣ ᱫᱟ᱾ ᱪᱤᱠᱟᱹᱛᱮ ᱛᱚᱵᱮ ᱧᱮᱞᱟ? ᱟᱪᱪᱷᱟ, ᱚᱱᱟ ᱢᱟ ᱡᱟᱦᱟᱸ ᱞᱮᱠᱟ ᱵᱩᱭᱟᱹᱭᱮᱱ ᱜᱮ, ᱵᱚᱞᱮ ᱵᱟᱝ ᱟᱹᱜᱩ ᱠᱟᱫᱟ ᱫᱚ᱾ ᱟᱪᱪᱷᱟ, ᱟᱢ ᱞᱟᱹᱜᱤᱫ ᱡᱟᱦᱟᱸ ᱫᱚ ᱡᱟᱦᱟᱸ ᱞᱮᱠᱟᱱᱟᱜ ᱵᱷᱚᱨᱟ ᱛᱚᱨᱟ ᱞᱮᱫᱟ, ᱡᱟᱦᱟᱸ ᱞᱮᱠᱟ ᱱᱚᱣᱟ ᱵᱷᱚᱨᱟ ᱛᱚᱨᱟ ᱞᱮᱫᱟ, ᱟᱞᱮ ᱫᱚ ᱢᱮᱱ ᱚᱠᱟᱨᱮ ᱟᱹᱠᱷᱨᱤᱧᱟ? ᱟᱪᱪᱷᱟ᱾ ᱢᱟ, ᱢᱟ, ᱧᱮᱞ᱾ ᱱᱚᱜᱼᱚᱭ ᱟᱹᱰᱤ ᱢᱚᱡᱽ ᱮ ᱟᱹᱜᱩ ᱟᱠᱟᱫ ᱱᱚᱜᱼᱚᱭ᱾ ᱦᱟᱹᱨ, ᱱᱤᱠᱟᱥᱤ ᱯᱷᱟᱨᱚᱢ ᱜᱮ ᱵᱟᱹᱱᱩᱜᱼᱟ᱾ ᱚᱠᱟ ᱴᱷᱮᱱ ᱠᱷᱚᱱ ᱱᱤᱠᱟᱥᱤᱭᱟ ᱢᱟ? ᱢᱟ ᱧᱮᱞ ᱛᱟᱭ ᱢᱮ ᱱᱤᱠᱟᱥ᱾ ᱪᱮᱫ ᱠᱚ ᱢᱮᱱᱟᱜᱼᱟ? ᱵᱟᱹᱜᱤ ᱛᱩᱠ ᱢᱮ᱾ ᱚᱱᱟ ᱠᱚᱫᱚᱧ ᱵᱩᱡᱷᱟᱹᱣᱮᱫ ᱠᱟᱱ ᱜᱮᱭᱟ, ᱱᱚᱣᱟ ᱦᱚᱸ ᱵᱷᱩᱜᱟᱹᱜ ᱢᱮᱱᱟᱜᱼᱟ, ᱱᱚᱰᱮ ᱦᱚᱸ ᱵᱷᱩᱜᱟᱹᱜᱼᱟ, ᱱᱚᱰᱮ ᱵᱷᱚᱨᱟᱣ ᱠᱷᱚᱡ ᱦᱚᱸ ᱵᱷᱩᱜᱟᱹᱜ ᱢᱮᱱᱟᱜᱼᱟ᱾ ᱱᱤᱠᱟᱥᱤ ᱯᱷᱟᱨᱚᱢ ᱵᱷᱩᱜᱟᱹᱜ ᱢᱟ ᱵᱟᱹᱱᱩᱜ᱾ ᱪᱤᱠᱟᱢ ᱱᱤᱠᱟ? ᱱᱚᱣᱟ ᱫᱚ ᱱᱚᱝᱠᱟ ᱛᱮᱠᱚ ᱦᱚᱨᱚᱜᱟ, ᱱᱚᱝᱠᱟ ᱛᱮ᱾ ᱮᱭ ᱦᱤᱞᱤ᱾ ᱪᱤᱠᱟ ᱦᱤᱞᱤ ᱦᱤᱞᱤ ᱠᱟᱱᱟ ᱱᱩᱭ ᱫᱤᱠᱩ ᱦᱚᱸ? ᱫᱟᱞ ᱦᱚᱪᱚᱧᱟᱢ ᱦᱟᱸᱜ᱾ ᱟᱞᱮ ᱫᱚ ᱦᱚᱦᱚᱭ ᱪᱤᱠᱟ᱾ ᱦᱮᱸᱫᱟᱭᱟ ᱫᱟᱫᱟ ᱵᱩᱭᱟᱹ ᱠᱟᱱᱟᱢ ᱟᱨ ᱴᱷᱚᱠ ᱠᱟᱛᱮ ᱟᱞᱮ ᱫᱚ ᱮᱢ ᱠᱮᱫᱟ᱾ ᱦᱮᱸ? ᱤᱧ ᱫᱟᱫᱟ ᱠᱟᱱᱟᱢ ᱟᱨ ᱤᱱᱟᱹᱢ ᱴᱷᱚᱠᱟᱹᱧᱟ ᱵᱚᱞᱮ? ᱤᱧ ᱢᱮᱛᱟᱢ ᱠᱟᱱ ᱛᱟᱦᱮᱱ ᱜᱮᱭᱟ ᱩᱱᱤ ᱡᱟᱴᱟ ᱞᱮᱠᱟᱧ ᱧᱮᱞ ᱟᱨ ᱠᱟᱱ ᱟᱢ ᱵᱚᱞᱮ ᱪᱤᱠᱟᱢ ᱴᱷᱚᱠ ᱦᱚᱪᱚ ᱠᱟᱱᱟ? ᱟᱫᱚ ᱟᱢ ᱜᱮᱪᱚᱢ ᱤᱫᱤ ᱠᱟᱫᱮ ᱫᱚᱠᱟᱱ ᱛᱮᱢᱟ᱾ ᱚᱠᱚᱭ ᱵᱟᱲᱟᱭ ᱠᱟᱱᱟ ᱪᱮᱰᱮ ᱞᱟᱜᱟᱣ ᱠᱟᱫᱟ ᱱᱩᱭ ᱫᱚ ᱵᱚᱞᱮ ᱤᱧ ᱫᱟᱫᱟ ᱠᱟᱱᱟ, ᱱᱩᱭ ᱢᱟ ᱠᱩᱸᱫᱩ ᱡᱩᱞᱟᱢ ᱵᱟᱱᱟᱢ ᱪᱮᱫ? ᱯᱩᱭᱟᱹ᱾ ᱜᱤᱞᱟᱹᱥ ᱦᱚᱸ ᱵᱟᱹᱧ ᱦᱟᱛᱟᱣ ᱛᱟᱢᱟ᱾ ᱚᱠᱟ ᱦᱚᱸ ᱵᱟᱝ᱾ ᱟᱢ ᱟᱪᱪᱷᱟ ᱞᱟᱹᱭ ᱢᱮ, ᱪᱮᱫ ᱪᱮᱫ ᱠᱚᱢ ᱪᱤᱠᱟᱣ ᱠᱟᱫᱮᱭᱟ ᱟᱢ ᱡᱚᱛᱚᱢ ᱞᱟᱹᱭᱟ? ᱤᱧ ᱫᱚ ᱪᱮᱫ ᱦᱚᱸ ᱵᱟᱹᱧ ᱪᱤᱠᱟᱣ ᱠᱟᱫᱟ, ᱟᱢ ᱛᱚᱨ ᱜᱮ᱾ ᱢᱮᱱ ᱠᱮᱫᱟ, ᱫᱟᱞ ᱦᱚᱪᱚᱧᱟᱢ ᱦᱟᱸᱜ᱾ ᱟᱢ ᱵᱟᱠᱷᱟᱡ ᱟᱢ ᱵᱚᱞᱮ ᱦᱚᱥᱯᱤᱴᱟᱞ ᱞᱟᱝ ᱵᱷᱚᱨᱛᱤ ᱩᱛᱟᱹᱨ ᱢᱮᱭᱟ᱾ ᱟᱢ ᱞᱟᱹᱭ ᱢᱮ᱾ ᱵᱟᱹᱧ ᱪᱤᱠᱟᱣ ᱠᱟᱫᱟ, ᱤᱧ ᱫᱚ ᱵᱟᱹᱧ ᱧᱟᱢ ᱠᱟᱫᱮᱭᱟ᱾ ᱪᱮᱫ ᱠᱚᱢ ᱪᱤᱠᱟᱣ ᱠᱟᱫᱟᱢ ᱱᱩᱭ ᱴᱷᱮᱱ, ᱟᱢ ᱞᱟᱹᱭ ᱢᱮ᱾ ᱟᱢ ᱪᱮᱫᱟᱜ ᱞᱟᱦᱟ ᱨᱮ ᱛᱚᱵᱮ ᱟᱢ ᱪᱮᱫᱟᱜ ᱮᱢ ᱢᱮᱱᱫᱟ ᱠᱟᱨᱚᱱ ᱢᱮᱱᱟᱜ ᱛᱟᱭᱟ, ᱦᱟᱱᱟ ᱢᱮᱱᱟᱜ ᱛᱟᱭᱟ, ᱱᱚᱣᱟ ᱢᱮᱱᱟᱜ ᱛᱟᱭᱟ? ᱚᱱᱟ ᱛᱮᱜᱮ ᱛᱚ ᱤᱧ ᱫᱚ ᱡᱩᱞᱟ, ᱚᱱᱟ ᱛᱮᱜᱮ ᱛᱚ ᱱᱚᱝᱠᱟᱱᱟᱜ ᱤᱭᱟᱹ ᱠᱟᱛᱮ ᱤᱧ ᱫᱚ ᱵᱚᱞᱮ ᱤᱧ ᱫᱚ᱾ ᱚᱱᱟ ᱚᱱᱠᱟ ᱱᱩᱭ ᱫᱚ ᱡᱚᱞᱦᱟ ᱫᱚ ᱵᱟᱭ ᱛᱟᱦᱮᱱᱟ᱾ ᱟᱢ ᱱᱚᱝᱠᱟᱱ ᱜᱮᱭᱟ ᱯᱮ ᱟᱭᱩ ᱦᱚᱲ ᱟᱯᱮ᱾ ᱵᱤᱫᱩᱣᱟᱹ ᱵᱩᱭᱟᱹ ᱢᱤᱫ ᱫᱤᱱᱮ ᱪᱟᱞᱟᱣ ᱞᱮᱱᱟ᱾ ᱤᱭᱟᱹ ᱦᱟᱱᱟ ᱰᱤᱵᱟ ᱫᱚᱠᱟᱱ, ᱱᱟᱥᱛᱟ ᱦᱟᱛᱟᱣ ᱪᱷᱚᱲ ᱠᱟᱛᱮ ᱢᱤᱫᱴᱮᱡ ᱵᱟᱵᱟ ᱦᱚᱲᱮᱢ ᱦᱟᱛᱟᱣ ᱟᱹᱜᱩᱭᱟ᱾ ᱟᱫᱚ ᱤᱧ ᱪᱤᱠᱟ ᱠᱮᱫᱮᱭᱟ? ᱟᱢ ᱜᱮᱛᱚᱢ ᱤᱫᱤ ᱠᱟᱫᱮ ᱢᱮᱭᱟ ᱫᱚᱠᱟᱱ ᱛᱮᱢᱟ᱾ ᱴᱷᱤᱠ ᱜᱮᱭᱟ᱾ ᱟᱪᱪᱷᱟ, ᱴᱷᱤᱠ ᱜᱮᱭᱟ, ᱜᱟᱹᱞᱛᱤ ᱦᱩᱭᱱᱟ, ᱪᱮᱫ ᱦᱩᱭᱱᱟ? ᱞᱟᱦᱟ ᱨᱮᱢᱟ ᱟᱢ ᱜᱮᱢ ᱜᱟᱹᱞᱛᱤ ᱠᱮᱫ᱾ ᱥᱟᱞᱟ ᱞᱟᱹᱴᱩ ᱦᱚᱲ ᱢᱮᱱᱛᱮ ᱵᱟᱢ ᱢᱟᱱᱟᱣ ᱞᱮᱫᱤᱧᱟ, ᱵᱚᱞᱮ ᱤᱧ ᱫᱟᱫᱟ ᱠᱟᱱᱟᱭ ᱢᱮᱱᱛᱮ ᱱᱩᱭ ᱜᱮ ᱫᱚᱦᱚ ᱦᱚᱪᱚ ᱠᱮ, ᱦᱟᱱᱮᱢ ᱞᱟᱹᱭᱟ ᱠᱟᱱᱟ ᱠᱟᱨᱚᱱ ᱦᱮᱱᱟᱜ ᱛᱟᱭᱟ, ᱦᱟᱱᱮ ᱢᱮᱱᱟ ᱤᱡ ᱫᱟ, ᱪᱤᱠᱟᱭ ᱫᱟ, ᱟᱹᱰᱩᱭ ᱫᱟ᱾ ᱚᱠᱚᱭ ᱵᱟᱭ? ᱟᱫᱚ ᱚᱱᱟ ᱫᱚ ᱟᱢ ᱦᱚᱢ ᱰᱚᱠ ᱞᱤᱧᱟ᱾ ᱟᱪᱪᱷᱟ, ᱴᱷᱤᱠ ᱜᱮᱭᱟ, ᱜᱟᱹᱞᱛᱤ ᱦᱩᱭᱱᱟ, ᱟᱢ ᱫᱚᱢ ᱠᱟᱹᱴᱤᱡ ᱜᱮᱭᱟ᱾ ᱵᱟᱝ, ᱤᱧ ᱫᱚᱧ ᱠᱟᱹᱴᱤᱡ ᱫᱚ ᱵᱟᱹᱧ ᱠᱟᱹᱴᱤᱡᱼᱟ, ᱞᱟᱹᱴᱤᱡ ᱜᱤᱭᱟᱹᱧ᱾ ᱠᱷᱟᱨᱟᱯ ᱜᱮᱢ ᱟᱹᱭᱠᱟᱹᱣ ᱠᱮᱭᱟ᱾ ᱱᱩᱭ ᱫᱚ ᱤᱧ ᱫᱚ ᱠᱩᱥᱤᱭᱟᱹᱧ ᱜᱮᱭᱟᱧ ᱞᱟᱹᱭᱟᱢ ᱠᱟᱱᱟ, ᱟᱢ ᱜᱮ ᱞᱟᱦᱟ ᱨᱮᱢ ᱜᱟᱲᱵᱟᱲᱟᱣ ᱠᱟᱫᱟ᱾ ᱟᱢ ᱥᱟᱹᱨᱤ ᱥᱟᱹᱨᱤ ᱞᱟᱹᱭ ᱢᱮ, ᱵᱚᱞᱮ ᱱᱩᱭ ᱤᱧ ᱫᱟᱫᱟ ᱠᱟᱱᱟᱭ, ᱟᱢ ᱤᱧ ᱦᱤᱞᱤᱢ ᱵᱟᱱᱟᱜᱼᱟ ᱥᱮ ᱤᱧ ᱵᱟᱹᱦᱩᱢ ᱵᱟᱱᱟᱜᱼᱟ? ᱟᱫᱚ ᱦᱚᱸᱜᱼᱚᱭ ᱟᱸᱡᱚᱢ ᱢᱮ ᱮᱱᱛᱮ, ᱟᱢ ᱦᱤᱞᱤᱧ ᱵᱟᱱᱟᱣ ᱞᱮᱱᱠᱷᱟᱱ ᱢᱟ ᱵᱟᱹᱦᱩ ᱵᱟᱹᱦᱩ ᱦᱚᱦᱚᱣᱟᱹᱧ ᱢᱮ᱾ ᱟᱢ ᱫᱟᱫᱟ ᱴᱷᱮᱱ ᱠᱩᱥᱤ ᱞᱮᱱᱠᱷᱟᱱ? ᱟᱢ ᱤᱧ ᱫᱟᱫᱟ ᱴᱷᱮᱱ ᱠᱩᱥᱤ ᱞᱮᱱᱠᱷᱟᱱ ᱡᱚᱛᱚ ᱞᱤᱧ ᱯᱷᱟᱭᱫᱟᱭᱟ, ᱦᱟᱝ? ᱤᱧ ᱦᱤᱞᱤ ᱦᱚᱸᱭ ᱦᱩᱭ ᱯᱩᱭᱟ, ᱟᱨ ᱤᱧ ᱵᱟᱹᱦᱩ ᱡᱩᱫᱤ ᱦᱩᱭᱩᱜ, ᱛᱚᱵᱮ ᱱᱩᱭ ᱫᱚ ᱥᱩᱨ ᱦᱚᱸ ᱵᱟᱭ ᱥᱩᱨ ᱫᱟᱲᱮᱭᱟᱜᱼᱟ᱾ ᱟᱢ ᱱᱚᱣᱟ ᱞᱟᱹᱭ ᱢᱮ, ᱵᱚᱞᱮ ᱚᱠᱚᱭᱴᱟᱜ ᱞᱟᱝ ᱫᱚᱦᱚᱭᱟ? ᱮᱭᱟ, ᱤᱧ ᱴᱷᱮᱱ ᱠᱩᱥᱤ ᱦᱮᱱᱟᱜ ᱛᱟᱭᱟ, ᱠᱟᱹᱴᱤᱡ ᱠᱷᱚᱱᱟᱜ, ᱠᱟᱹᱴᱤᱡ ᱠᱷᱚᱱᱟᱜ ᱟᱢ ᱜᱮ, ᱞᱟᱦᱟ ᱨᱮᱜᱮ ᱟᱢ ᱜᱮ ᱜᱟᱲᱵᱟᱲᱟᱣ ᱠᱟᱹᱫᱤᱧᱟ᱾ ᱟᱢ ᱛᱚ ᱜᱮ᱾ ᱦᱮᱸ ᱭᱟ, ᱠᱟᱹᱴᱤᱡ ᱠᱷᱚᱱ ᱮᱢ ᱠᱩᱥᱤ ᱠᱟᱫᱮ, ᱚᱱᱮ ᱤᱧ ᱞᱟᱹᱴᱩ ᱵᱟ ᱛᱟᱵᱚᱱ ᱢᱤᱫ ᱫᱚᱢ ᱵᱚᱱ ᱥᱮᱱ ᱠᱟᱱ ᱛᱟᱦᱮᱸᱫ, ᱚᱱᱟ ᱫᱷᱤᱨᱤ ᱰᱟᱹᱰᱤ ᱥᱮᱫ ᱥᱤᱭᱟᱹᱜ, ᱚᱱᱮ ᱫᱚ ᱪᱩᱴᱤᱧ ᱞᱚᱦᱚᱫ ᱠᱮᱫ ᱛᱟᱭ, ᱫᱟᱞ ᱪᱤᱴᱤᱨ ᱞᱤᱫᱤᱧᱮ᱾ ᱩᱱᱨᱮᱢ ᱫᱤᱥᱟᱹᱭᱮᱫᱟ ᱥᱮ ᱵᱟᱝ? ᱤᱧᱟᱹᱜ ᱫᱚ ᱪᱮᱫ ᱠᱟᱨᱚᱱ ᱦᱚᱸ ᱵᱟᱹᱱᱩᱜᱼᱟ, ᱤᱧ ᱞᱟᱹᱭᱟᱢ ᱠᱟᱱᱟ ᱥᱟᱯᱷᱟ ᱠᱟᱛᱷᱟ᱾ ᱱᱩᱭ ᱫᱚ ᱟᱢ ᱴᱷᱮᱱ ᱠᱩᱥᱤ ᱤᱭᱟᱹᱛᱮ ᱦᱟᱱᱟᱭ ᱞᱟᱹᱭᱟᱢ ᱠᱟᱱᱟ, ᱱᱚᱣᱟᱭ ᱞᱟᱹᱭᱟᱢ ᱠᱟᱱᱟ, ᱚᱱᱟᱛᱮ ᱴᱷᱚᱠ ᱠᱮᱫ ᱢᱮᱭᱟ᱾ ᱤᱧ ᱫᱚ ᱵᱟᱹᱧ ᱵᱩᱡᱷᱟᱹᱣ ᱫᱟ ᱵᱚᱞᱮ ᱱᱩᱱᱟᱹᱜ ᱴᱷᱚᱠ ᱮ ᱢᱮᱱᱟ ᱢᱮᱱᱛᱮ ᱫᱚ᱾ ᱟᱫᱚ ᱤᱧ ᱢᱟ ᱵᱟᱹᱧ ᱵᱩᱡᱷᱟᱹᱣ ᱫᱟᱲᱮᱭᱟᱜ ᱠᱟᱱᱟ ᱚᱠᱚᱭᱴᱟᱜ ᱵᱮᱱ ᱴᱷᱚᱠᱟ ᱢᱮᱱᱛᱮ᱾ ᱱᱩᱭ ᱵᱤᱫᱷᱩᱣᱟᱹ ᱜᱮ ᱜᱟᱲᱵᱟᱲᱟᱣ᱾ ᱱᱩᱭ ᱜᱮ ᱴᱷᱚᱠᱟ᱾ ᱟᱪᱪᱷᱟ, ᱴᱷᱤᱠ ᱜᱮᱭᱟ, ᱱᱩᱭ ᱫᱚ, ᱟᱢ ᱫᱚ ᱮᱴᱟᱜ ᱠᱚᱵᱚᱱ ᱧᱟᱢ ᱟᱢᱟ, ᱤᱧ ᱫᱚ ᱟᱪᱪᱷᱟ ᱱᱩᱭ ᱜᱤᱧ ᱫᱚᱦᱚᱭᱮᱭᱟ᱾ ᱪᱮᱫ ᱞᱮᱠᱟ ᱵᱚᱞᱮ ᱢᱤᱫᱴᱮᱡ ᱯᱷᱟᱨᱚᱢ ᱨᱮ ᱵᱟᱨᱭᱟ ᱤᱭᱟᱹ ᱫᱚᱢ ᱢᱤᱫ ᱫᱚᱢ ᱨᱮ ᱵᱟᱨᱭᱟ ᱤᱴᱟᱹ ᱢᱮᱱᱟᱜᱼᱟ᱾ ᱚᱱᱟᱛᱮ ᱟᱢ ᱫᱚ ᱤᱴᱟᱹᱢ ᱵᱮᱱᱟᱣ, ᱤᱧ ᱵᱮᱱᱟᱣ᱾ ᱵᱟᱝ᱾ ᱮ ᱞᱟᱹᱴᱩ ᱜᱚ, ᱚᱱᱟᱛᱮ ᱪᱮᱫ ᱤᱧ ᱢᱮᱱᱟ? ᱟᱢ ᱫᱚ ᱮᱴᱟᱜ ᱠᱚᱞᱮ ᱧᱟᱢ ᱟᱢᱟ᱾